ᱦᱟᱭ ᱡᱷᱚᱛᱚ ᱠᱚᱜᱮ, ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ᱾ ᱛᱚ ᱟᱯᱮ ᱠᱚ ᱥᱟᱞᱟᱜ ᱢᱤᱫᱴᱟᱝ ᱱᱤᱭᱩ ᱵᱷᱤᱰᱤᱭᱳᱧ ᱥᱮᱭᱟᱨᱮᱜᱼᱟ᱾ ᱟᱨ ᱢᱟᱥᱠ ᱦᱚᱨᱚᱜ ᱠᱟᱛᱮ ᱜᱮ ᱱᱟᱜ ᱱᱤᱛᱚᱜ ᱫᱚ, ᱡᱮᱦᱮᱛᱩ ᱨᱳᱰ ᱨᱮ ᱪᱟᱹᱞᱩ ᱦᱩᱭᱩᱜ ᱠᱟᱱᱟ, ᱱᱤᱭᱟᱹ ᱠᱚᱫᱚ ᱥᱮᱯᱴᱤ ᱡᱤᱱᱤᱥ ᱠᱟᱱᱟ ᱱᱤᱡᱮᱨᱟᱜ, ᱛᱚ ᱚᱱᱟ ᱠᱷᱟᱹᱛᱤᱨ ᱱᱚᱣᱟ ᱠᱚᱫᱚ ᱤᱭᱩᱡᱽ ᱠᱟᱛᱮ ᱪᱟᱞᱟᱣ ᱦᱩᱭᱩᱜ ᱠᱟᱱ ᱛᱟᱦᱮᱸᱫ᱾ ᱛᱚ ᱟᱯᱮ ᱠᱚ ᱥᱟᱞᱟᱜ ᱱᱤᱭᱟᱹ ᱨᱟᱥᱛᱟᱧ ᱫᱮᱠᱷᱟᱣ ᱟᱯᱮ ᱠᱟᱱᱟ᱾ ᱱᱚᱣᱟ ᱨᱟᱥᱛᱟ ᱫᱚ ᱤᱭᱩᱡᱽ ᱠᱟᱛᱮ ᱪᱟᱞᱟᱣ ᱦᱩᱭᱩᱜ ᱠᱟᱱ ᱛᱟᱦᱮᱸᱫ᱾ ᱛᱚ ᱟᱯᱮ ᱠᱚ ᱥᱟᱞᱟᱜ ᱱᱤᱭᱟᱹ ᱨᱟᱥᱛᱟᱧ ᱫᱮᱠᱷᱟᱣ ᱟᱯᱮ ᱠᱟᱱᱟ᱾ ᱱᱚᱣᱟ ᱨᱟᱥᱛᱟ ᱫᱚ ᱦᱩᱭᱩᱜ ᱠᱟᱱᱟ, ᱢᱟᱱᱮ, ᱡᱟᱦᱟᱸᱭ ᱦᱩᱜᱽᱞᱤ ᱠᱷᱚᱱ ᱯᱮ ᱦᱤᱡᱩᱜ ᱛᱟᱵᱚᱣᱟ, ᱦᱩᱜᱽᱞᱤ ᱠᱷᱚᱱ ᱱᱚᱣᱟ ᱨᱟᱥᱛᱟ ᱫᱚ ᱦᱮᱡ ᱟᱠᱟᱱᱟ ᱱᱟᱜ᱾ ᱦᱩᱜᱽᱞᱤ ᱢᱟ ᱱᱤᱛ ᱦᱚᱸ ᱟᱹᱣᱨᱤ ᱠᱚᱢᱯᱞᱤᱴᱚᱜᱼᱟ, ᱚᱱᱟ ᱡᱟᱦᱟᱸ ᱨᱮᱠᱚ ᱞᱟᱹᱭᱮᱜᱼᱟ ᱜᱚᱝᱜᱟ ᱵᱨᱤᱡᱽ ᱟᱨᱠᱤ᱾ ᱜᱚᱝᱜᱟ ᱵᱨᱤᱡᱽ ᱢᱟ ᱱᱤᱛ ᱦᱚᱸ ᱟᱹᱣᱨᱤ ᱠᱚᱢᱯᱞᱤᱴᱚᱜᱼᱟ, ᱛᱚ ᱱᱚᱣᱟ ᱠᱚᱢᱯᱞᱤᱴᱚᱜ ᱛᱮ ᱠᱟᱹᱴᱤᱡ ᱥᱚᱢᱚᱭ ᱦᱟᱛᱟᱣᱮᱜᱼᱟᱭ ᱱᱟᱜ᱾ ᱟᱨ ᱠᱤᱪᱷᱩ ᱫᱤᱱ ᱯᱚᱨ ᱜᱮ ᱱᱟᱜ ᱚᱱᱟ ᱨᱟᱥᱛᱟ ᱦᱚᱸ ᱠᱚᱢᱯᱞᱤᱴᱚᱜᱼᱟ᱾ ᱛᱚ ᱵᱨᱤᱡᱽᱴᱟᱜ ᱠᱚᱢᱯᱞᱤᱴ ᱞᱮᱱᱠᱷᱟᱱ ᱜᱮ ᱦᱩᱜᱽᱞᱤ ᱠᱷᱚᱱ ᱡᱟᱦᱟᱸᱭ ᱠᱚᱯᱮ ᱦᱤᱡᱩᱜᱼᱟ, ᱯᱩᱨᱟᱹ ᱱᱚᱣᱟ ᱨᱟᱥᱛᱟ ᱠᱟᱛᱮ ᱥᱟᱵ ᱠᱟᱛᱮ ᱮᱠᱫᱚᱢ ᱯᱩᱨᱟᱹ ᱯᱮ ᱦᱤᱡᱩᱜ ᱛᱟᱵᱚᱣᱟ ᱠᱨᱤᱥᱱᱚᱱᱚᱜᱚᱨ, ᱵᱟ ᱡᱟᱦᱟᱸᱭ ᱠᱚᱯᱮ ᱡᱟᱦᱟᱸ ᱥᱮᱱ ᱪᱟᱞᱟᱜ ᱥᱟᱱᱟ ᱯᱮᱭᱟ, ᱡᱟᱜᱩᱞᱤ ᱠᱚ, ᱠᱨᱤᱥᱱᱚᱱᱚᱜᱚᱨ, ᱛᱟᱨᱯᱚᱨ ᱦᱟᱹᱨᱤᱝᱜᱷᱟᱴᱟ ᱡᱟᱦᱟᱸ ᱴᱟᱣᱩᱱ, ᱚᱸᱰᱮ ᱦᱚᱸᱯᱮ ᱥᱮᱱ ᱫᱟᱲᱮᱭᱟᱜᱼᱟ᱾ ᱛᱚ ᱱᱚᱣᱟ ᱨᱟᱥᱛᱟ ᱦᱟᱭᱣᱮ ᱛᱮ ᱪᱟᱞᱟᱣ ᱦᱩᱭᱩᱜ ᱠᱟᱱᱟ ᱟᱹᱭᱩᱵ ᱵᱮᱲᱟ, ᱱᱚᱣᱟ ᱦᱚᱸ ᱱᱟᱭᱤᱴ ᱨᱮ᱾ ᱟᱨ ᱱᱚᱣᱟ ᱨᱟᱥᱛᱟ ᱢᱟᱱᱮ ᱨᱤᱥᱮᱱᱴᱞᱤ ᱜᱮᱠᱚ ᱩᱫᱽᱵᱳᱫᱚᱱ ᱟᱠᱟᱫᱼᱟ ᱠᱚ᱾ ᱛᱚ ᱚᱱᱟᱜᱮ ᱟᱯᱮ ᱠᱚ ᱥᱟᱞᱟᱜ ᱤᱧ ᱥᱮᱭᱟᱨᱮᱜᱼᱟ ᱱᱚᱣᱟ ᱵᱷᱤᱰᱤᱭᱳ, ᱦᱮᱸᱥᱮ᱾ ᱟᱨ ᱱᱩᱠᱤᱱ ᱯᱮ ᱧᱮᱞᱮᱫ ᱠᱤᱱᱟ ᱵᱟᱭᱤᱠ ᱛᱮᱠᱤᱱ ᱪᱟᱞᱟᱜ ᱠᱟᱱ ᱫᱚ, ᱱᱩᱠᱤᱱ ᱫᱚ ᱱᱩᱭ ᱠᱚ ᱛᱟᱭᱱᱚᱢ ᱨᱮ ᱠᱩᱲᱤ ᱫᱩᱲᱩᱵ ᱟᱠᱟᱱᱟᱭ ᱱᱟᱜ᱾ ᱛᱚ ᱵᱷᱤᱰᱤᱭᱳ ᱥᱩᱴ ᱠᱟᱛᱮ ᱠᱤᱱ ᱪᱟᱞᱟᱜ ᱠᱟᱱᱟ ᱩᱱᱠᱤᱱ ᱦᱚᱸ, ᱱᱚᱣᱟ ᱨᱟᱥᱛᱟᱴᱟᱜ ᱪᱮᱫ ᱞᱮᱠᱟ ᱧᱮᱞᱚᱜ ᱠᱟᱱᱟ ᱢᱮᱱᱛᱮ᱾ ᱛᱚ ᱩᱱᱠᱤᱱ ᱦᱚᱸᱠᱤᱱ ᱥᱩᱴ ᱤᱫᱤᱭᱮᱫᱼᱟ᱾ ᱛᱚ ᱪᱮᱫ ᱡᱟᱭᱜᱟᱴᱟᱜ ᱥᱟᱹᱨᱤᱜᱮ ᱢᱟᱱᱮ ᱫᱩᱨᱫᱟᱱᱛᱚ ᱚᱥᱚᱢ ᱜᱮ ᱧᱮᱞᱚᱜ ᱠᱟᱱᱟ, ᱱᱚᱝᱠᱟᱱ ᱞᱟᱭᱴᱤᱝ ᱯᱳᱥᱴ ᱟᱠᱟᱫᱼᱟ ᱠᱚ ᱨᱟᱥᱛᱟᱴᱟᱜ᱾ ᱟᱨ ᱱᱩᱠᱩ ᱥᱟᱭᱤᱰ ᱨᱮ, ᱢᱟᱱᱮ ᱱᱚᱣᱟ ᱥᱟᱭᱤᱰ ᱨᱮ ᱡᱟᱦᱟᱸ ᱯᱮ ᱧᱮᱞ ᱠᱮᱫ ᱚᱱᱟ ᱜᱟᱹᱰᱤ ᱨᱮ, ᱪᱟᱨ ᱪᱟᱠᱟ ᱜᱟᱹᱰᱤ ᱤᱫᱤ ᱠᱟᱛᱮ ᱟᱨᱠᱤ ᱥᱟᱭᱤᱰ ᱨᱮ ᱢᱮᱱᱟᱜ ᱠᱚᱣᱟ, ᱱᱩᱠᱩ ᱦᱚᱸ ᱥᱮᱞᱯᱷᱤ ᱜᱮᱠᱚ ᱛᱩᱞᱟᱹᱜ ᱠᱟᱱᱟ᱾ ᱟᱨ ᱢᱟᱱᱮ ᱱᱚᱣᱟ ᱨᱟᱥᱛᱟ ᱨᱮ ᱱᱤᱛᱚᱜ ᱫᱚ, ᱱᱚᱣᱟ ᱨᱟᱥᱛᱟ ᱫᱚ ᱮᱠᱫᱚᱢ ᱯᱩᱨᱟᱹ ᱵᱷᱟᱭᱨᱟᱞ ᱟᱠᱟᱫᱼᱟ ᱠᱚ᱾ ᱟᱫᱷᱟᱱ ᱠᱤᱪᱷᱩ ᱤᱭᱩᱴᱤᱭᱩᱵᱟᱨ ᱠᱚ ᱢᱮᱱᱟᱜ ᱠᱚᱣᱟ ᱱᱟᱜ, ᱫᱟᱹᱢᱤ ᱫᱟᱹᱢᱤ ᱤᱭᱩᱴᱤᱭᱩᱵᱟᱨ ᱠᱚ, ᱟᱨ ᱧᱮᱞ ᱵᱟᱲᱟᱭ ᱜᱮᱭᱟ ᱯᱮ ᱩᱱᱠᱩ ᱦᱚᱸ, ᱩᱱᱠᱩ ᱤᱭᱩᱴᱤᱭᱩᱵᱟᱨᱟᱜ ᱧᱩᱛᱩᱢ ᱫᱚ ᱵᱷᱟᱹᱜᱤ ᱴᱷᱤᱠ ᱜᱮᱯᱮ ᱵᱟᱲᱟᱭ ᱜᱮᱭᱟ᱾ ᱛᱚ ᱩᱱᱠᱩ ᱜᱮᱠᱚ ᱱᱚᱣᱟ ᱨᱟᱥᱛᱟ ᱠᱚᱨᱮ ᱯᱨᱚᱪᱩᱨ ᱯᱚᱨᱤᱢᱟᱱ ᱠᱚ ᱵᱷᱤᱰᱤᱭᱳ ᱠᱚᱠᱚ ᱥᱩᱴ ᱜᱮᱭᱟ ᱠᱚ, ᱵᱤᱥᱮᱥ ᱠᱚᱨᱮ ᱫᱤᱱ ᱠᱚᱨᱮ ᱛᱟᱨᱟᱥᱤᱧ ᱵᱮᱲᱟ ᱱᱤᱝᱠᱟᱹ᱾ ᱟᱨ ᱢᱟᱱᱮ ᱠᱤᱪᱷᱩ ᱫᱚ ᱨᱤᱞᱥ ᱠᱚᱠᱚ ᱛᱮᱭᱟᱨᱮᱜᱼᱟ ᱚᱸᱰᱮ ᱟᱨᱠᱤ ᱥᱟᱭᱤᱰ ᱨᱮ, ᱡᱮᱴᱟᱧ ᱫᱮᱠᱷᱟᱣᱟᱫ ᱯᱮᱭᱟ ᱱᱚᱣᱟ ᱠᱚ᱾ ᱟᱨ ᱱᱚᱣᱟ ᱨᱟᱥᱛᱟ ᱡᱚᱠᱷᱚᱱ ᱫᱤᱱ ᱨᱮᱯᱮ ᱦᱤᱡᱩᱜᱼᱟ, ᱛᱚᱠᱷᱚᱱ ᱯᱩᱨᱟᱹᱴᱟ ᱵᱷᱟᱹᱜᱤ ᱴᱷᱤᱠ ᱯᱮ ᱵᱟᱲᱟᱭ ᱧᱟᱢ ᱛᱟᱵᱚᱣᱟ᱾ ᱟᱨ ᱟᱹᱭᱩᱵ ᱵᱮᱲᱟ ᱫᱚ ᱦᱚᱭᱛᱳ ᱩᱱᱟᱹᱜ ᱴᱟ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱨᱟᱥᱛᱟ ᱫᱚ ᱚᱠᱟ ᱥᱮᱱ ᱥᱮᱱ ᱟᱠᱟᱱᱟ ᱥᱮ ᱚᱠᱟ ᱥᱮᱱ ᱠᱷᱚᱱ ᱥᱮᱱᱚᱜ ᱠᱟᱱᱟ᱾ ᱟᱨ ᱱᱚᱜᱼᱚᱭ ᱛᱟᱨᱟ ᱧᱮᱞᱮᱫᱼᱟ ᱯᱮ ᱛᱟᱭᱱᱚᱢ ᱥᱮᱱ ᱠᱷᱚᱱ ᱪᱮᱫ ᱞᱮᱠᱟ ᱧᱮᱞᱚᱜ ᱠᱟᱱᱟ ᱨᱟᱥᱛᱟᱴᱟᱜ ᱱᱤᱝᱠᱟᱹ᱾ ᱟᱨ ᱢᱟᱥᱠ ᱵᱟᱹᱧ ᱠᱷᱩᱞᱟᱹᱣᱮᱫᱼᱟ, ᱟᱞᱚᱯᱮ ᱨᱟᱹᱜᱤᱜ ᱛᱟᱵᱚᱱᱟ, ᱱᱚᱣᱟ ᱫᱚ ᱠᱤᱪᱷᱩ ᱠᱟᱨᱚᱱ ᱵᱚᱥᱚᱛᱚ ᱜᱮ ᱱᱟᱜ ᱨᱚᱲ ᱦᱚᱸᱛᱚ ᱮᱠᱮᱛᱮ ᱵᱟᱹᱧ ᱫᱟᱲᱮᱭᱟᱜ ᱠᱟᱱᱟ, ᱚᱱᱟ ᱠᱷᱟᱹᱛᱤᱨ ᱜᱮ᱾ ᱟᱨ ᱟᱯᱮ ᱠᱚᱧ ᱩᱫᱩᱜ ᱟᱯᱮ ᱠᱟᱱᱟ ᱱᱚᱣᱟ ᱨᱟᱥᱛᱟ᱾ ᱡᱟᱦᱟᱸᱭ ᱠᱚᱯᱮ ᱦᱤᱡᱩᱜ ᱠᱷᱟᱱ ᱱᱚᱝᱠᱟ ᱛᱮ ᱦᱤᱡᱩᱜ ᱛᱟᱵᱚᱱ ᱯᱮ᱾ ᱛᱚᱵᱮ ᱦᱮᱸ, ᱟᱨ ᱡᱩᱫᱤ ᱯᱮ ᱯᱩᱨᱟᱹ ᱨᱟᱥᱛᱟ ᱡᱩᱫᱤ ᱢᱟᱱᱮ ᱵᱟᱲᱟᱭ ᱥᱟᱱᱟᱭᱮᱫ ᱯᱮᱭᱟ ᱡᱮ ᱚᱠᱟ ᱨᱟᱥᱛᱟ ᱛᱮ ᱦᱮᱡ ᱦᱩᱭᱩᱜᱼᱟ ᱢᱮᱱᱛᱮ, ᱛᱟᱦᱚᱞᱮ ᱠᱷᱟᱱ ᱫᱚ ᱫᱤᱱ ᱨᱮ ᱦᱤᱡᱩᱜ ᱛᱟᱵᱚ ᱯᱮ, ᱛᱟᱦᱚᱞᱮ ᱠᱷᱟᱱ ᱫᱚᱯᱮ ᱵᱩᱡᱷᱟᱹᱣ ᱧᱟᱢ ᱛᱟᱵᱚᱣᱟ ᱡᱮ ᱨᱟᱥᱛᱟᱴᱟᱜ, ᱦᱮᱸᱥᱮ᱾ ᱟᱨ ᱱᱚᱰᱮ ᱱᱚᱜᱼᱚᱭ ᱛᱟᱨᱟ, ᱱᱚᱜᱼᱚᱭ ᱛᱤ ᱛᱤᱧ ᱫᱮᱠᱷᱟᱣ ᱟᱵᱚᱱ ᱠᱟᱱᱟ, ᱩᱫᱩᱜ ᱟᱵᱚᱱ ᱠᱟᱹᱱᱟᱹᱧ᱾ ᱱᱚᱣᱟ ᱫᱚ ᱮᱠᱪᱩᱭᱮᱞᱤ ᱦᱟᱱᱮ ᱛᱟᱨᱟ ᱧᱮᱞᱮᱫᱼᱟ ᱯᱮ ᱛᱚ ᱞᱟᱭᱤᱴ ᱯᱳᱥᱴ, ᱚᱱᱟᱜᱤᱧ ᱩᱫᱩᱜ ᱟᱵᱚᱱ ᱠᱟᱱ ᱛᱟᱦᱮᱸᱫ ᱡᱮ ᱞᱟᱭᱤᱴ ᱯᱳᱥᱴ ᱴᱟᱜ ᱡᱮ ᱱᱚᱝᱠᱟ ᱛᱮ ᱟᱹᱪᱩᱨ ᱟᱠᱟᱱᱟ ᱢᱮᱱᱛᱮ᱾ ᱟᱨ ᱛᱤ ᱛᱮᱜᱤᱧ ᱩᱫᱩᱜ ᱟᱵᱚᱱ ᱠᱟᱱ ᱛᱟᱦᱮᱸᱫ, ᱱᱚᱣᱟ ᱫᱚ ᱱᱚᱝᱠᱟ ᱢᱟᱱᱮ ᱟᱹᱪᱩᱨ ᱟᱠᱟᱱᱟ᱾ ᱛᱚ ᱢᱤᱫᱴᱟᱝ ᱡᱟᱭᱜᱟ ᱢᱮᱱᱟᱜᱼᱟ ᱢᱤᱫ ᱥᱟᱭᱤᱰ ᱨᱮ, ᱱᱚᱜᱼᱚᱭ ᱛᱚ ᱥᱩᱨ ᱨᱮᱜᱮ ᱥᱮᱴᱮᱨᱚᱜ ᱠᱟᱱᱟ ᱚᱱᱟ ᱦᱚᱸ ᱱᱟᱜ᱾ ᱛᱚ ᱚᱸᱰᱮ ᱟᱹᱪᱩᱨᱚᱜᱼᱟ, ᱟᱹᱪᱩᱨ ᱴᱷᱮᱱ ᱮᱛᱚ ᱪᱮᱦᱨᱟ ᱡᱟᱭᱜᱟᱴᱟᱜ ᱧᱮᱞᱚᱜ ᱠᱟᱱᱟ᱾ ᱛᱚ ᱚᱱᱟᱜᱮ ᱟᱯᱮ ᱠᱚ ᱥᱟᱞᱟᱜ ᱤᱧ ᱥᱮᱭᱟᱨᱮᱫ ᱛᱟᱦᱮᱸᱫ᱾ ᱟᱫᱚ ᱚᱱᱟ ᱱᱚᱜᱼᱚᱭ ᱟᱹᱪᱩᱨ ᱴᱷᱮᱱ ᱜᱮ ᱫᱟᱨᱩᱱ ᱧᱮᱞᱚᱜ ᱠᱟᱱ ᱛᱟᱦᱮᱸᱫ᱾ ᱟᱨ ᱫᱟᱨᱩᱱ ᱪᱮᱫ ᱠᱷᱟᱹᱛᱤᱨ ᱧᱮᱞᱚᱜ ᱠᱟᱱ ᱛᱟᱦᱮᱸᱫ? ᱚᱱᱮ ᱡᱮ ᱠᱚ ᱞᱟᱭᱤᱴ ᱡᱮ ᱠᱚ ᱯᱳᱥᱴ ᱠᱚ ᱞᱟᱜᱟᱣ ᱠᱟᱜᱼᱟ, ᱱᱚᱣᱟ ᱠᱷᱟᱹᱛᱤᱨ᱾ ᱟᱨ ᱱᱚᱣᱟ ᱫᱚ ᱱᱚᱝᱠᱟ ᱜᱮ ᱛᱟᱦᱮᱱᱟ᱾ ᱟᱨ ᱟᱯᱮ ᱠᱚ ᱥᱟᱭᱤᱰ ᱨᱮ ᱦᱟᱭᱣᱮ ᱨᱮᱱᱟᱜ ᱪᱮᱫ ᱞᱮᱠᱟ ᱞᱟᱭᱤᱴ ᱯᱳᱥᱴ ᱨᱮᱱᱟᱜ ᱠᱚᱱᱰᱤᱥᱚᱱ, ᱚᱱᱟ ᱠᱚᱦᱚᱸ ᱯᱮ ᱞᱟᱹᱭ ᱛᱟᱵᱚᱣᱟ ᱠᱟᱹᱡ᱾ ᱱᱚᱜᱼᱚᱭ ᱛᱚᱨᱟ ᱧᱮᱞᱮᱫ ᱯᱮ, ᱱᱚᱜᱼᱚᱭ ᱱᱚᱰᱮ ᱠᱚ ᱟᱹᱪᱩᱨ ᱠᱟᱱᱟ, ᱪᱮᱫ ᱪᱮᱦᱨᱟ ᱡᱟᱭᱜᱟ ᱧᱮᱞᱚᱜ ᱠᱟᱱᱟ ᱟᱹᱪᱩᱨ ᱴᱷᱮᱱ᱾ ᱛᱚ ᱱᱚᱣᱟ ᱵᱷᱤᱰᱤᱭᱳ ᱜᱮ ᱟᱯᱮ ᱠᱚ ᱥᱟᱞᱟᱜ ᱱᱟᱜ ᱤᱧ ᱥᱮᱭᱟᱨᱮᱜᱼᱟ᱾ ᱟᱨ ᱵᱤᱥᱮᱥ ᱠᱚᱨᱮ ᱡᱟᱦᱟᱸᱭ ᱫᱤᱱ ᱨᱮᱯᱮ ᱦᱤᱡᱩᱜᱼᱟ, ᱢᱤᱫ ᱫᱷᱟᱣ ᱫᱤᱱ ᱨᱮ ᱦᱤᱡᱩᱜ ᱯᱮ᱾ ᱚᱪᱮᱱᱟ ᱦᱚᱲ ᱛᱚ ᱡᱟᱦᱟᱸᱭ ᱠᱚ ᱛᱟᱦᱮᱱ ᱜᱮᱭᱟ ᱯᱚ, ᱫᱤᱱ ᱨᱮ ᱦᱤᱡᱩᱜ ᱯᱮ, ᱛᱟᱦᱚᱞᱮ ᱠᱷᱟᱱ ᱯᱮ ᱴᱷᱤᱠᱟᱹᱭᱟ ᱱᱚᱣᱟ᱾ ᱟᱨ ᱡᱩᱫᱤ ᱪᱮᱦᱨᱟ ᱡᱩᱫᱤ ᱧᱮᱞ ᱥᱟᱱᱟᱭᱮᱫ ᱯᱮᱭᱟ, ᱛᱟᱦᱚᱞᱮ ᱠᱷᱟᱱ ᱫᱚ ᱟᱹᱭᱩᱵ ᱵᱮᱲᱟ ᱜᱮ ᱦᱮᱡ ᱦᱩᱭᱩᱜ ᱛᱟᱯᱮᱭᱟ, ᱡᱮ ᱱᱚᱣᱟ ᱨᱟᱥᱛᱟᱴᱟᱜ ᱪᱮᱫ ᱞᱮᱠᱟ ᱠᱚ ᱪᱮᱦᱨᱟ ᱠᱚ ᱛᱮᱭᱟᱨ ᱟᱠᱟᱫᱼᱟ᱾ ᱞᱟᱭᱤᱴ ᱯᱳᱥᱴ ᱠᱷᱟᱹᱛᱤᱨ ᱱᱚᱣᱟ ᱫᱚ ᱪᱮᱦᱨᱟ ᱫᱚ ᱧᱮᱞᱚᱜ ᱠᱟᱱᱟ᱾ ᱟᱨ ᱡᱟᱦᱟᱸᱭ ᱠᱟᱸᱪᱨᱟᱯᱟᱲᱟ ᱥᱴᱮᱥᱚᱱ ᱠᱷᱚᱱ ᱯᱮ ᱦᱤᱡᱩᱜᱼᱟ, ᱛᱚ ᱡᱚᱠᱷᱚᱱ ᱧᱮᱞᱟᱯᱮ ᱡᱮ ᱱᱚᱣᱟ ᱦᱟᱭᱣᱮ ᱛᱤᱱᱟᱹᱜ ᱪᱮᱦᱨᱟ ᱧᱮᱞᱚᱜ ᱠᱟᱱᱟ ᱡᱷᱟᱹᱞ ᱛᱮ, ᱟᱹᱰᱤ ᱪᱮᱦᱨᱟ ᱧᱮᱞᱚᱜᱼᱟ ᱦᱟᱭᱣᱮ ᱛᱮ, ᱢᱟᱱᱮ ᱠᱟᱸᱪᱨᱟᱯᱟᱲᱟ ᱛᱮ ᱡᱚᱠᱷᱚᱱ ᱯᱮ ᱦᱤᱡᱩᱜ ᱟᱯᱮ, ᱦᱚᱭᱛᱳ ᱵᱟᱥ ᱛᱮ ᱵᱟ ᱚᱴᱳ ᱛᱮ ᱡᱚᱠᱷᱚᱱ ᱯᱮ ᱦᱤᱡᱩᱜ ᱟᱯᱮ, ᱛᱚ ᱧᱮᱞᱟᱯᱮ ᱱᱚᱣᱟ ᱨᱟᱥᱛᱟᱴᱟᱜ ᱢᱟᱱᱮ ᱪᱮᱫ ᱞᱮᱠᱟ ᱧᱮᱞᱚᱜ ᱠᱟᱱᱟ ᱢᱮᱱᱛᱮ, ᱞᱟᱭᱤᱴ ᱯᱳᱥᱴ ᱴᱟᱜ ᱡᱷᱟᱹᱞ ᱠᱷᱚᱱ ᱧᱮᱞᱚᱜᱼᱟ ᱡᱮ ᱞᱟᱭᱤᱴ ᱯᱳᱥᱴ ᱡᱮ ᱦᱟᱱᱮ ᱛᱟᱨᱟ ᱦᱟᱭᱣᱮ ᱛᱮ ᱪᱟᱞᱟᱣ ᱠᱟᱱᱟ ᱢᱮᱱᱛᱮ᱾ ᱱᱚᱝᱠᱟ ᱧᱮᱞᱚᱜᱼᱟ ᱡᱤᱱᱤᱥᱴᱟ᱾ ᱛᱚ ᱟᱹᱰᱤ ᱪᱮᱦᱨᱟ ᱜᱮ ᱧᱮᱞᱚᱜ ᱠᱟᱱᱟ᱾ ᱛᱚ ᱤᱧ ᱦᱚᱸ ᱟᱹᱰᱤᱧ ᱠᱩᱥᱤ, ᱢᱟᱱᱮ ᱫᱤᱱ ᱜᱤᱧ ᱞᱟᱹᱭᱟ ᱡᱮᱧ ᱦᱤᱡᱩᱜᱼᱟ, ᱦᱤᱡᱩᱜᱼᱟ᱾ ᱤᱧᱟᱹᱜ ᱢᱟ ᱫᱤᱱ ᱜᱤᱧ ᱞᱟᱹᱭᱟ, ᱫᱤᱱ ᱜᱤᱧ ᱞᱟᱹᱭᱟ, ᱚᱛᱷᱚᱪᱚ ᱦᱮᱡ ᱨᱮᱱᱟᱜ ᱴᱟᱭᱤᱢ ᱵᱟᱹᱪᱩᱜ ᱟᱹᱱᱤᱡ᱾ ᱛᱚ ᱱᱚᱜᱼᱚᱭ ᱟᱯᱮ ᱠᱚ ᱥᱟᱞᱟᱜ ᱱᱟᱜ ᱤᱧ ᱥᱮᱭᱟᱨᱮᱜᱼᱟ ᱟᱨᱠᱤ ᱱᱚᱣᱟ ᱵᱷᱤᱰᱤᱭᱳ, ᱧᱮᱞ ᱯᱮ᱾ ᱟᱨ ᱡᱟᱦᱟᱸᱭ ᱠᱚ ᱡᱩᱫᱤ ᱚᱥᱩᱵᱤᱫᱷᱟ ᱦᱩᱭᱩᱜ ᱠᱷᱟᱱ, ᱚᱱᱟ ᱯᱚᱨᱮ ᱛᱮ ᱱᱟᱜ ᱞᱟᱹᱭ ᱛᱟᱵᱚ ᱯᱮ, ᱡᱩᱫᱤ ᱱᱚᱣᱟ ᱨᱟᱥᱛᱟ ᱨᱮᱯᱮ ᱦᱤᱡᱩᱜ ᱠᱷᱟᱱ᱾ ᱟᱨ ᱱᱚᱜᱼᱚ ᱱᱚᱣᱟ ᱥᱩᱨ ᱨᱮᱜᱮ ᱱᱚᱜᱼᱚᱭ ᱛᱚᱨᱟ, ᱱᱚᱣᱟ ᱥᱩᱨ ᱛᱮᱜᱮ, ᱱᱚᱣᱟ ᱞᱟᱛᱟᱨ ᱛᱮᱫᱚ ᱪᱟᱞᱟᱣ ᱠᱟᱱᱟ ᱱᱟᱜ ᱵᱟᱥ ᱠᱚ, ᱚᱴᱳ ᱠᱚ ᱪᱟᱞᱟᱜ ᱜᱮᱭᱟ, ᱦᱮᱸ ᱥᱮ᱾ ᱟᱨ ᱱᱚᱣᱟ ᱫᱚ ᱥᱩᱨ ᱦᱤᱡᱩᱜ ᱠᱟᱱᱟ ᱱᱟᱜ, ᱡᱮᱴᱟ ᱯᱷᱞᱟᱭᱳᱵᱷᱟᱨ ᱪᱟᱵᱟᱜ ᱞᱟᱹᱜᱤᱫ ᱟᱨᱠᱤ, ᱢᱟᱱᱮ ᱦᱟᱭᱣᱮ ᱱᱤᱛᱚᱜ ᱫᱚ ᱞᱟᱛᱟᱨ ᱛᱮ ᱪᱟᱞᱟᱜ ᱦᱩᱭᱩᱜᱼᱟ ᱱᱟᱜ᱾ ᱛᱚ ᱚᱱᱟᱜᱮ ᱟᱯᱮ ᱠᱚ ᱥᱟᱞᱟᱜ ᱵᱷᱤᱰᱤᱭᱳᱧ ᱥᱮᱭᱟᱨ ᱠᱮᱜᱼᱟ, ᱦᱮᱸ ᱥᱮ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱛᱤᱧᱟ, ᱛᱚ ᱚᱵᱚᱥᱥᱳᱭ ᱞᱟᱭᱤᱠ ᱛᱟᱵᱚ ᱯᱮ, ᱥᱮᱭᱟᱨ ᱛᱟᱵᱚ ᱯᱮ, ᱠᱚᱢᱮᱱᱴ ᱛᱟᱵᱚ ᱯᱮ, ᱠᱮᱱᱚ ᱠᱤ ᱨᱤᱥᱮᱱᱴᱞᱤ ᱜᱮ ᱱᱚᱣᱟ ᱨᱟᱥᱛᱟ ᱠᱚ ᱩᱫᱽᱵᱚᱫ